ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱢᱤᱫ ᱟᱹᱫᱤᱵᱟᱹᱥᱤ ᱜᱷᱟᱨᱚᱸᱡᱽ ᱨᱮᱱ ᱦᱚᱲ ᱫᱚ ᱟᱹᱰᱤ ᱛᱮᱫ ᱜᱮᱠᱚ ᱨᱮᱸᱜᱮᱡ ᱜᱮᱭᱟ᱾ ᱥᱚᱨᱠᱟᱨ ᱯᱟᱦᱴᱟ ᱨᱮᱱ ᱦᱚᱲ ᱵᱟᱰᱟᱭ ᱦᱚᱪᱚ ᱠᱟᱛᱮ ᱨᱮᱦᱚᱸ ᱡᱟᱦᱟᱱᱟᱜ ᱜᱮ ᱜᱚᱲᱚ ᱥᱚᱯᱚᱦᱚᱫ ᱨᱮ ᱵᱟᱝ ᱠᱚ ᱥᱚᱦᱚᱨ ᱥᱮᱴᱮᱨ ᱟᱠᱟᱱᱟ ᱥᱮ ᱜᱚᱲᱚ ᱥᱚᱯᱚᱦᱚᱫ ᱵᱟᱝ ᱠᱚ ᱧᱟᱢ ᱟᱠᱟᱫᱟ᱾ ᱟᱨ ᱩᱱᱤ ᱨᱮᱸᱜᱮᱡ ᱦᱚᱲᱟᱜ ᱦᱟᱞᱚᱛ ᱧᱮᱞ ᱠᱟᱛᱮ ᱜᱮ ᱦᱮᱞᱯ ᱯᱷᱚᱨ ᱭᱩ ᱯᱷᱟᱣᱩᱱᱰᱮᱥᱚᱱ ᱯᱟᱦᱴᱟ ᱥᱮᱫ ᱠᱷᱚᱱ ᱜᱚᱲᱚ ᱠᱚ ᱮᱢᱟᱣᱟᱫ ᱠᱚᱣᱟ᱾ ᱢᱮᱱᱫᱚ ᱩᱱᱠᱩ ᱠᱚ ᱮᱢᱟᱣᱟᱫ ᱠᱚᱣᱟ ᱫᱟᱹᱞ, ᱪᱟᱣᱞᱮ, ᱞᱩᱜᱽᱲᱤᱡ ᱞᱟᱯᱚ ᱟᱨ ᱥᱟᱶᱛᱮ ᱠᱟᱹᱣᱰᱤ ᱦᱚᱸ ᱜᱚᱲᱚ ᱠᱚ ᱮᱢ ᱠᱮᱜᱼᱟ᱾ ᱟᱨ ᱱᱚᱣᱟ ᱪᱤᱛᱟᱹᱨ ᱫᱚ ᱧᱮᱞ ᱧᱟᱢ ᱟᱠᱟᱱᱟ ᱳᱰᱤᱥᱟ ᱯᱚᱱᱚᱛ ᱵᱟᱞᱮᱥᱚᱨ ᱦᱚᱱᱚᱛ ᱨᱮᱭᱟᱜ ᱵᱮᱜᱩᱱᱤᱭᱟ ᱟᱛᱳ ᱨᱮ᱾ ᱥᱤᱛᱟ ᱵᱟᱥᱠᱮ ᱟᱨ ᱜᱳᱣᱨᱟᱝᱜᱚ ᱵᱟᱥᱠᱮ ᱛᱟᱹᱠᱤᱱᱟᱜ ᱜᱷᱟᱨᱚᱸᱡᱽ ᱫᱚ ᱟᱹᱰᱤ ᱛᱮᱫ ᱜᱮ ᱦᱩᱰᱤᱧ ᱜᱮᱭᱟ᱾ ᱩᱱᱠᱤᱱ ᱨᱮᱱ ᱫᱚ ᱵᱟᱨᱭᱟ ᱜᱤᱫᱽᱨᱟᱹ ᱢᱮᱱᱟᱜ ᱠᱤᱱ ᱛᱟᱹᱠᱤᱱᱟ, ᱢᱤᱫᱴᱟᱝ ᱫᱚ 12 ᱥᱮᱨᱢᱟ ᱩᱢᱮᱨ ᱛᱟᱭ ᱟᱨ ᱢᱤᱫᱴᱟᱝ ᱫᱚ 7 ᱥᱮᱨᱢᱟ ᱩᱢᱮᱨ ᱛᱟᱭ᱾ ᱟᱹᱰᱤ ᱦᱩᱰᱤᱧ ᱜᱷᱟᱨᱚᱸᱡᱽ ᱨᱮᱦᱚᱸ ᱩᱱᱠᱤᱱ ᱱᱩᱱᱟᱹᱜ ᱠᱤᱱ ᱨᱮᱸᱜᱮᱡ ᱱᱟᱪᱟᱨ ᱜᱮᱭᱟ, ᱡᱟᱦᱟᱸ ᱫᱚ ᱡᱚᱢ ᱜᱮ ᱵᱟᱝ ᱠᱤᱱ ᱠᱩᱞᱟᱹᱣ ᱫᱟᱲᱮᱭᱟᱜᱼᱟ᱾ ᱟᱹᱰᱤ ᱟᱭᱢᱟ ᱫᱤᱱ ᱠᱷᱚᱱ ᱫᱤᱱ ᱠᱤᱱ ᱠᱟᱹᱢᱤᱭᱟ, ᱫᱤᱱ ᱠᱤᱱ ᱡᱚᱢᱟ, ᱢᱮᱱᱠᱷᱟᱱ ᱠᱤᱪᱷᱩ ᱥᱮᱨᱢᱟ ᱢᱟᱲᱟᱝ ᱠᱷᱚᱱ ᱵᱟᱵᱟ ᱦᱚᱲ ᱛᱟᱭ ᱫᱚ ᱢᱟᱨᱟᱝ ᱟᱡᱟᱨ ᱧᱟᱢ ᱠᱟᱫᱮᱭᱟ, ᱡᱟᱦᱟᱸ ᱫᱚ ᱴᱤᱵᱤ ᱟᱡᱟᱨ᱾ ᱩᱱᱤᱭᱟᱜ ᱨᱟᱱ ᱢᱩᱨᱜᱟᱹᱱ ᱪᱟᱞᱟᱣ ᱪᱟᱞᱟᱣ ᱛᱮᱜᱮ ᱠᱤᱱ ᱞᱟᱸᱜᱟ ᱪᱟᱵᱟ ᱟᱠᱟᱱᱟ᱾ ᱤᱱᱟᱹ ᱛᱟᱭᱚᱢ ᱛᱮ ᱟᱨᱦᱚᱸ ᱚᱲᱟᱜ ᱦᱚᱲ ᱫᱚ ᱰᱟᱸᱰᱟ ᱦᱟᱹᱥᱩ ᱧᱟᱢ ᱠᱮᱫᱮᱭᱟ ᱥᱮ ᱵᱟᱛ ᱦᱟᱹᱥᱩ ᱧᱟᱢ ᱠᱮᱫᱮᱭᱟ᱾ ᱤᱱᱟᱹ ᱛᱟᱭᱚᱢ ᱜᱮ ᱟᱨᱦᱚᱸ ᱢᱟᱨᱟᱝ ᱜᱷᱚᱴᱚᱱ ᱦᱩᱭ ᱞᱮᱱ ᱛᱟᱹᱠᱤᱱᱟ, ᱡᱟᱦᱟᱸ ᱫᱚ ᱥᱤᱛᱟᱹ ᱵᱟᱥᱠᱮ ᱦᱟᱜ ᱢᱮᱫᱦᱟ ᱪᱩᱞᱦᱟᱹ ᱥᱮᱸᱜᱮᱞ ᱨᱮ ᱟᱛᱟᱨ ᱞᱮᱱ ᱛᱟᱭᱟ᱾ ᱦᱩᱰᱤᱧ ᱜᱷᱟᱨᱚᱸᱡᱽ ᱨᱮᱱ ᱦᱚᱲ ᱠᱟᱱ ᱨᱮᱦᱚᱸ ᱠᱤᱱ ᱢᱤᱫᱴᱟᱝ ᱠᱷᱚᱱ ᱢᱤᱫᱴᱟᱝ ᱫᱩᱠ ᱨᱮᱠᱤᱱ ᱯᱟᱲᱟᱣ ᱪᱟᱞᱟᱣ ᱟᱠᱟᱱᱟ ᱟᱨ ᱚᱱᱟᱛᱮ ᱥᱟᱱᱟᱢ ᱠᱤᱱ ᱡᱟᱞᱟ ᱛᱷᱟᱞᱟ ᱪᱟᱵᱟ ᱟᱠᱟᱱᱟ᱾ ᱠᱟᱹᱢᱤ ᱠᱟᱹᱥᱱᱤ ᱵᱟᱝᱠᱤᱱ ᱪᱟᱞᱟᱣ ᱫᱟᱲᱮᱭᱟᱜ ᱠᱟᱱᱛᱮ ᱡᱚᱢᱟᱜ ᱧᱩᱣᱟᱜ ᱵᱟᱝᱠᱤᱱ ᱡᱚᱜᱟᱲ ᱫᱟᱲᱮᱭᱟᱜ ᱠᱟᱱᱟ, ᱨᱟᱱ ᱢᱩᱨᱜᱟᱹᱱ ᱨᱮᱭᱟᱜ ᱴᱟᱠᱟ ᱯᱚᱭᱥᱟ ᱵᱟᱝᱠᱤᱱ ᱡᱚᱜᱟᱲ ᱫᱟᱲᱮᱭᱟᱜ ᱠᱟᱱᱟ᱾ ᱜᱤᱫᱽᱨᱟᱹ ᱦᱚᱸᱠᱤᱱ ᱦᱩᱰᱤᱧ ᱦᱩᱰᱤᱧ ᱜᱮᱭᱟ, ᱢᱮᱱᱠᱷᱟᱱ ᱩᱱᱠᱤᱱ ᱦᱚᱸ ᱪᱮᱫ ᱦᱚᱸ ᱵᱟᱝ ᱠᱚ ᱢᱮᱱ ᱫᱟᱲᱮᱭᱟᱠᱤᱱ ᱠᱟᱱᱟ᱾ ᱟᱹᱰᱤ ᱛᱮᱫ ᱜᱮ ᱫᱩᱠ ᱠᱚᱥᱴᱚ ᱠᱟᱛᱮ ᱩᱱᱠᱤᱱ ᱫᱚᱠᱤᱱ ᱪᱟᱞᱟᱜ ᱠᱟᱱᱟ ᱥᱮ ᱥᱚᱝᱥᱟᱨ ᱠᱤᱱ ᱠᱷᱟᱸᱰᱟᱣᱮᱫ ᱠᱟᱱᱟ᱾ ᱫᱤᱱ ᱦᱤᱞᱳᱜ ᱞᱮᱠᱟᱜᱮ ᱡᱟ ᱩᱰᱤᱡ ᱪᱟᱣᱞᱮ ᱟᱨ ᱢᱩᱱᱜᱟᱹ ᱟᱲᱟᱜ ᱛᱤᱠᱤ ᱡᱚᱢ ᱠᱟᱛᱮ ᱜᱮ ᱫᱤᱱ ᱠᱚ ᱠᱷᱟᱸᱰᱟᱣᱮᱫ ᱠᱟᱱᱟ᱾ ᱢᱮᱱᱠᱷᱟᱱ ᱡᱟᱦᱟᱸᱭ ᱦᱚᱲ ᱡᱮ ᱩᱱᱠᱩ ᱠᱚ ᱜᱚᱲᱚ ᱟᱠᱚᱣᱟ, ᱯᱟᱨᱴᱤ ᱨᱮᱱ ᱦᱚᱲ, ᱚᱱᱠᱟᱱ ᱠᱚᱦᱚᱸ ᱵᱟᱝ ᱠᱚ ᱥᱩᱨᱩᱜ ᱠᱟᱱᱟ᱾ ᱥᱚᱨᱠᱟᱨ ᱯᱟᱦᱴᱟ ᱨᱮᱱ ᱦᱚᱲ ᱟᱹᱰᱤ ᱟᱭᱢᱟ ᱫᱷᱟᱣ ᱠᱚ ᱞᱟᱹᱭ ᱟᱠᱟᱫ ᱠᱚᱣᱟ ᱟᱹᱠᱤᱱᱟᱜ ᱫᱩᱠ ᱨᱮᱭᱟᱜ ᱠᱟᱛᱷᱟ, ᱢᱮᱱᱠᱷᱟᱱ ᱟᱹᱰᱤ ᱥᱮᱫᱟᱭ ᱨᱮ ᱠᱷᱟᱹᱞᱤ ᱥᱚᱨᱠᱟᱨ ᱯᱟᱦᱴᱟ ᱠᱷᱚᱱ ᱤᱴᱟᱹ ᱨᱮᱭᱟᱜ ᱦᱩᱰᱤᱧ ᱢᱟᱪᱷᱟ ᱢᱤᱫᱴᱟᱝ ᱚᱲᱟᱜ ᱠᱚ ᱮᱢᱟᱜ ᱠᱤᱱ ᱛᱟᱦᱮᱸᱫ᱾ ᱤᱱᱟᱹ ᱛᱟᱭᱚᱢ ᱫᱚ ᱟᱨ ᱚᱠᱚᱭ ᱦᱚᱸ ᱵᱟᱝ ᱜᱚᱲᱚ ᱨᱮᱫᱚ ᱠᱚ ᱥᱮᱴᱮᱨᱚᱜ ᱠᱟᱱᱟ᱾ ᱥᱚᱨᱠᱟᱨ ᱯᱟᱦᱴᱟ ᱨᱮᱱ ᱦᱚᱲ ᱴᱷᱮᱱ ᱞᱟᱹᱭ ᱞᱟᱹᱭ ᱛᱮ ᱩᱱᱠᱤᱱᱟᱜ ᱢᱚᱱ ᱫᱚ ᱟᱥᱠᱮᱛ ᱪᱟᱵᱟᱭᱮᱱ ᱛᱟᱹᱠᱤᱱᱟ, ᱢᱮᱱᱠᱷᱟᱱ ᱜᱚᱲᱚ ᱫᱚ ᱵᱟᱝᱠᱤᱱ ᱧᱟᱢ ᱞᱮᱫᱼᱟ᱾ ᱩᱱᱠᱤᱱ ᱦᱚᱲᱟᱜ ᱦᱟᱞᱚᱛ ᱟᱹᱰᱤ ᱵᱟᱹᱲᱤᱡ ᱧᱮᱞ ᱠᱟᱛᱮ ᱦᱮᱞᱯ ᱯᱷᱚᱨ ᱤᱭᱩ ᱯᱷᱟᱣᱩᱱᱰᱮᱥᱚᱱ ᱯᱟᱦᱴᱟ ᱠᱷᱚᱱ ᱟᱹᱜᱩᱣᱟᱹᱱ ᱠᱚᱠᱚ ᱥᱮᱴᱮᱨ ᱞᱮᱱ ᱛᱟᱦᱮᱸᱫ ᱟᱨ ᱩᱱᱠᱩ ᱫᱚ ᱫᱟᱹᱞ, ᱪᱟᱣᱞᱮ, ᱞᱩᱜᱽᱲᱤ ᱞᱟᱯᱚ, ᱴᱟᱠᱟ ᱯᱚᱭᱥᱟ ᱜᱚᱲᱚ ᱠᱚ ᱮᱢ ᱦᱚᱴᱚᱣᱟᱜ ᱠᱤᱱᱟ᱾ ᱚᱱᱟ ᱥᱟᱶᱛᱮ ᱵᱟᱲᱟᱭᱚᱜ ᱠᱟᱱᱟ, ᱡᱟᱦᱟᱸ ᱚᱲᱟᱜ ᱨᱮᱠᱚ ᱛᱟᱦᱮᱱ ᱠᱟᱱ ᱛᱟᱦᱮᱸᱫ, ᱚᱱᱟ ᱚᱲᱟᱜ ᱨᱮᱭᱟᱜ ᱥᱟᱹᱲᱤᱢ ᱦᱚᱸ ᱟᱹᱰᱤ ᱵᱟᱹᱲᱤᱡ ᱜᱮ ᱛᱟᱦᱮᱸ ᱠᱟᱱᱟ᱾ ᱚᱱᱟᱛᱮ ᱛᱤᱨᱯᱚᱞ ᱦᱚᱸᱠᱚ ᱮᱢᱟᱜ ᱠᱤᱱ ᱛᱟᱦᱮᱸᱫ᱾ ᱡᱟᱦᱟᱸᱭ ᱥᱚᱝᱜᱚᱴᱷᱚᱱ ᱨᱮᱱ ᱟᱹᱜᱩᱣᱟᱹᱱ ᱠᱚ ᱫᱟᱹᱞ, ᱪᱟᱣᱞᱮ, ᱞᱩᱜᱽᱲᱤ ᱞᱟᱯᱚ, ᱴᱟᱠᱟ ᱯᱚᱭᱥᱟ, ᱛᱤᱨᱯᱚᱞ ᱥᱟᱶ ᱥᱟᱶᱛᱮ ᱟᱨᱦᱚᱸ ᱡᱚᱢᱟᱜ ᱠᱚᱠᱚ ᱥᱮᱴᱮᱨ ᱦᱚᱴᱚ ᱠᱟᱫ, ᱩᱱᱠᱩ ᱜᱮ ᱛᱤᱨᱯᱚᱞ ᱫᱚ ᱚᱲᱟᱜ ᱨᱮᱠᱚ ᱞᱟᱫᱮ ᱦᱚᱴᱚ ᱠᱟᱫᱟ ᱥᱮᱠᱚ ᱫᱟᱞᱚᱵ ᱦᱚᱴᱚ ᱠᱟᱫᱟ᱾ ᱢᱟᱱᱮ ᱱᱩᱠᱩ ᱦᱮᱞᱯᱟᱨ ᱯᱷᱟᱣᱩᱱᱰᱮᱥᱚᱱ ᱤᱧ ᱰᱚᱠᱟ ᱞᱮᱫ ᱠᱚᱣᱟ ᱤᱧ ᱚᱱᱞᱟᱭᱤᱱ ᱛᱮ᱾ ᱚᱱᱞᱟᱭᱤᱱ ᱛᱮ ᱰᱚᱠᱟ ᱠᱟᱛᱮ ᱤᱧ ᱮᱴᱠᱮᱴᱚᱬᱮ ᱤᱫᱤ ᱠᱟᱛᱮ ᱟᱹᱵᱤᱱ ᱵᱤᱱ ᱰᱚᱠᱟᱣ ᱞᱮᱫ ᱠᱚᱣᱟ? ᱮᱴᱠᱮᱴᱚᱬᱮ ᱢᱟᱱᱮ ᱤᱧ ᱱᱚᱝᱠᱟᱧ ᱨᱩᱣᱟᱹ ᱦᱟᱹᱥᱩ ᱚᱝᱥᱟᱨ ᱛᱮᱧ ᱰᱚᱠᱟ ᱞᱮᱫ ᱠᱚᱣᱟ᱾ ᱪᱮᱫ ᱠᱚ ᱨᱩᱣᱟᱹ ᱚᱱᱠᱟ ᱫᱚ ᱢᱮᱱᱟᱜ ᱛᱟᱵᱤᱱᱟ? ᱨᱩᱣᱟᱹ ᱵᱟᱨᱚᱢᱵᱟᱨ ᱵᱤᱱ ᱨᱩᱣᱟᱹᱜ ᱠᱟᱱᱟ? ᱴᱤᱵᱤ ᱢᱮᱱᱟᱜ ᱛᱟᱹᱞᱤᱧᱟ, ᱴᱤᱵᱤ ᱥᱟᱞᱟᱜ ᱛᱮ ᱦᱟᱨᱱᱤᱭᱟ ᱢᱮᱱᱟᱜ ᱛᱟᱹᱞᱤᱧᱟ᱾ ᱟᱪᱪᱷᱟ᱾ ᱦᱟᱨᱱᱤᱭᱟ ᱠᱷᱚᱱᱟᱜ ᱤᱧ ᱟᱫᱚ ᱠᱟᱹᱢᱤ ᱫᱟᱹᱢᱤ ᱵᱟᱹᱧ ᱫᱟᱲᱮᱭᱟᱜ ᱠᱟᱱᱟ᱾ ᱟᱪᱪᱷᱟ, ᱪᱚᱞᱚᱱ ᱱᱤᱛᱚᱜ ᱪᱮᱫ ᱞᱮᱠᱟ ᱦᱩᱭᱩᱜ ᱠᱟᱱᱟ? ᱢᱟᱱᱮ ᱱᱚᱝᱠᱟ ᱦᱟᱸᱰᱮ ᱱᱟᱸᱰᱮ ᱠᱷᱚᱱ ᱫᱷᱟᱨᱚ ᱩᱫᱷᱟᱹᱨ ᱠᱟᱛᱮ ᱚᱲᱟᱜ ᱨᱤᱧ ᱪᱚᱲᱟᱜ ᱠᱟᱱ ᱛᱟᱦᱮᱸᱫ᱾ ᱟᱨ ᱚᱱᱟᱜᱮ ᱦᱮᱞᱯᱟᱨ ᱯᱷᱟᱣᱩᱱᱰᱮᱥᱚᱱ ᱤᱧ ᱜᱤᱧ ᱰᱚᱠᱟᱣ ᱞᱮᱫ ᱠᱚᱣᱟ ᱚᱱᱞᱟᱭᱤᱱ ᱛᱮ᱾ ᱛᱤᱱᱟᱹᱜ ᱛᱟᱵᱮᱱᱟ ᱜᱤᱫᱽᱨᱟᱹ? ᱵᱟᱨᱭᱟ ᱛᱟᱹᱞᱤᱧ ᱜᱤᱫᱽᱨᱟᱹ᱾ ᱛᱤᱱᱟᱹᱜ ᱠᱞᱟᱥ ᱨᱮᱠᱤᱱ ᱯᱟᱲᱦᱟᱜ ᱠᱟᱱᱟ? ᱢᱤᱫᱴᱟᱝ ᱥᱚᱯᱛᱚᱢ ᱥᱨᱮᱬᱤ, ᱢᱤᱫᱴᱟᱝ ᱯᱚᱧᱪᱚᱢ ᱥᱨᱮᱬᱤ᱾ ᱟᱹᱵᱤᱱᱤᱡ ᱮᱨᱟ ᱪᱤᱠᱟᱹᱭᱮᱱᱟ? ᱟᱹᱞᱤᱧᱤᱡ ᱮᱨᱟ ᱫᱚ ᱩᱱᱤ ᱞᱚ ᱠᱟᱱᱟ᱾ ᱟᱪᱪᱷᱟ᱾ ᱩᱱᱤ ᱫᱚ ᱵᱟᱛ ᱨᱩᱣᱟᱹ ᱢᱮᱱᱟᱜ ᱛᱟᱭᱟ᱾ ᱟᱪᱪᱷᱟ᱾ ᱩᱱᱤ ᱵᱟᱛ ᱨᱩᱣᱟᱹ ᱚᱝᱥᱟᱨ ᱛᱮ ᱵᱟᱨ ᱫᱷᱟᱣ ᱮ ᱞᱚᱭᱮᱱᱟ᱾ ᱟᱪᱪᱷᱟ᱾ ᱩᱱᱤ ᱦᱚᱸ ᱠᱟᱹᱢᱤ ᱫᱟᱹᱢᱤ ᱵᱟᱭ ᱫᱟᱲᱮᱭᱟᱜ ᱠᱟᱱᱟ, ᱢᱤᱫᱴᱟᱝ ᱢᱮᱫ ᱦᱚᱸ ᱵᱟᱭ ᱧᱮᱧᱮᱞ ᱥᱟᱹᱵᱤᱛ ᱠᱟᱱᱟ, ᱠᱚᱢ ᱯᱚᱨᱤᱢᱟᱱ ᱜᱮ ᱧᱮᱞᱚᱜ ᱠᱟᱱᱟ᱾ ᱱᱤᱱᱟᱹᱜ ᱢᱟᱱᱮ ᱟᱹᱰᱤ ᱠᱚᱴᱷᱤᱱ ᱛᱮᱜᱮ ᱟᱹᱵᱤᱱ ᱫᱚ ᱪᱚᱲᱟᱜ ᱠᱟᱱᱟ ᱵᱤᱱ᱾ ᱦᱳᱭ᱾ ᱟᱪᱪᱷᱟ᱾ ᱞᱮᱠᱤᱱ ᱱᱚᱜᱼᱚᱭ ᱡᱮ ᱦᱮᱞᱯ ᱯᱷᱚᱨ ᱯᱷᱟᱣᱩᱱᱰᱮᱥᱚᱱ ᱚᱠᱟ ᱠᱤᱱ ᱮᱢ ᱠᱮᱜᱼᱟ, ᱚᱱᱠᱟᱱᱟᱜ ᱥᱟᱦᱟᱡᱽᱡᱚ, ᱦᱚᱸ᱾ ᱚᱱᱟᱨᱮ ᱟᱹᱵᱤᱱ ᱠᱩᱥᱤ ᱢᱮᱱᱟᱜ ᱵᱤᱱᱟ ᱥᱮ ᱵᱟᱝ? ᱵᱟᱝᱟ, ᱠᱩᱥᱤ ᱢᱮᱱᱟᱜ ᱞᱤᱧᱟ᱾ ᱦᱚᱸ᱾ ᱟᱨ ᱪᱮᱫ ᱠᱚ ᱚᱱᱠᱟ ᱪᱮᱫ ᱚᱵᱷᱟᱵᱽ ᱢᱮᱱᱟᱜ ᱛᱟᱵᱤᱱᱟ, ᱡᱟᱦᱟᱸ ᱠᱤ ᱱᱚᱝᱠᱟ ᱥᱚᱨᱠᱟᱨ ᱫᱟᱨᱟᱭ ᱛᱮ ᱟᱹᱵᱤᱱ ᱵᱟᱝᱟ, ᱟᱫᱚ ᱚᱱᱠᱟ ᱥᱟᱦᱟᱡᱽᱡᱚ ᱵᱤᱱ ᱠᱷᱚᱡᱚᱜ ᱠᱟᱱᱟ? ᱱᱚᱣᱟ ᱜᱮᱞᱤᱧ, ᱱᱤᱱᱟᱹᱜ ᱜᱮᱞᱤᱧ ᱥᱟᱦᱟᱡᱽᱡᱚ ᱞᱤᱧ ᱠᱷᱚᱡ ᱞᱮᱜᱼᱟ, ᱱᱤᱱᱟᱹᱜ ᱜᱮᱞᱤᱧ ᱧᱟᱢ ᱠᱮᱜᱼᱟ, ᱱᱤᱱᱟᱹᱜ ᱜᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ଏଇ ଗୌରାଙ୍ଗ ବାସ୍କେ ଭାଇ ଏବଂ ସୀତା ବାସ୍କେ ଭଉଣୀକୁ ଆମେ ରଜ ପର୍ବ ପାଳନ ପାଇଁ ଆସିଛୁ। ଏ ରଜ ପର୍ବ ଏକ ନିଆରା ପର୍ବ, ଯୋଉଥିରେ କି ଗାଁ ଗହଳିରେ ଝିଅ ପିଲାମାନେ ବହୁତ ଆଡମ୍ବରରେ ପାଳନ କରନ୍ତି। ଯାହାକି ଏଇ ଯେଉଁ ସୀତା ଭଉଣୀ ବାସ୍କେର ପରିବାର, ତାଙ୍କ ପାଇଁ ଏହା ସାତ ସ୍ୱପ୍ନ। ସେଇଥିପାଇଁ ଆମେ ଆମର ଯେଉଁ ହେଲ୍ପ ଫର ଫାଉଣ୍ଡେସନର ଯେଉଁ ଭାଇ ଭଉଣୀମାନେ, ସେମାନେ ଏକ ନିଆରା ଚିନ୍ତାଧାରା ନେଇ ଏ ସୀତା ଭଉଣୀ ବାସ୍କେ ପରିବାରକୁ ଆସିଥିଲେ ରଜ ପର୍ବ ପାଳନ କରିବା ପାଇଁ, ତାଙ୍କ ମୁହଁରେ ଟିକେ ହସ ଫୁଟେଇବା ପାଇଁ। ତାଙ୍କ ପାଇଁ ରଜ ଭାର, କସ୍ମେଟିକ୍, ତାଙ୍କ ଝିଅ ପିଲାମାନଙ୍କ ପାଇଁ, ଭଉଣୀଙ୍କ ପାଇଁ କସ୍ମେଟିକ୍, ନୂତନ ବସ୍ତ୍ର, ଆଉ ଆମର ପନିପରିବା, ତାଙ୍କ ପାଠ ପଢ଼ା ପାଇଁ ଏବଂ ଚିକିତ୍ସା ପାଇଁ କିଛି ଆର୍ଥିକ ସହାୟତା ଏବଂ ତାଙ୍କର ଘରକୁ ଅସ୍ଥାୟୀ ଭାବରେ ଗୋଟେ ପାଲ ଦିଆଯାଇଛି। କେତେ ମେମ୍ବର ଅଛନ୍ତି ଆପଣଙ୍କର? ମେମ୍ବର ଆମର 250ରୁ 300 ଭିତରେ ଆମ ମେମ୍ବର ଅଛନ୍ତି। କୋଉଠି କୋଉଠି ଏମିତି? ବହୁତ ବହୁତ ଜିଲ୍ଲାରେ, ବହୁତ ଜିଲ୍ଲାରୁ ଯୋଡ଼େଇଛନ୍ତି। ଏମିତି ଏକ ନିଆରା କାର୍ଯ୍ୟକ୍ରମ ମାନେ ଦେଖିକି ସେମାନେ ଇନ୍ସପାୟାର ହଉଛନ୍ତି। ସେଇଥିପାଇଁ କି ଆମ ହେଲ୍ପ ଫର ଫାଉଣ୍ଡେସନ ଏଇ ଭିଡିଓ ପୋଷ୍ଟ କରାଯାଏ ଫେସବୁକରେ। ଦୟା ମାନେ ତାଙ୍କ ମୁହଁରେ ହସ ଫୁଟିବା ପାଇଁ, ତାଙ୍କ ସମଦୁଃଖରେ ଆମେ ସମଦୁଃଖୀ ହେବା ପାଇଁ ଏଇ ସବୁ ଆମର ପ୍ରୟାସ। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱤᱱᱟᱜ ᱦᱟᱞᱚᱛ ᱱᱩᱱᱟᱹᱜ ᱜᱮ ᱵᱟᱹᱲᱤᱡᱼᱟ, ᱡᱟᱦᱟᱸ ᱫᱚ ᱧᱮᱞ ᱞᱮᱠᱷᱟᱱ ᱜᱮ ᱢᱮᱫ ᱫᱟᱜ ᱡᱚᱨᱚᱜᱼᱟ᱾ ᱮᱱ ᱨᱮᱦᱚᱸ ᱥᱚᱨᱠᱟᱨ ᱯᱟᱦᱴᱟ ᱨᱮᱱ ᱦᱚᱲ ᱫᱚ ᱵᱟᱰᱟᱭ ᱠᱟᱛᱮ ᱨᱮᱦᱚᱸ ᱩᱱᱠᱤᱱ ᱥᱮᱫ ᱵᱟᱝ ᱠᱚ ᱢᱮᱫ ᱞᱩᱛᱩᱨᱮᱫ ᱠᱟᱱᱟ᱾ ᱡᱟᱦᱟᱸᱭ ᱟᱛᱳ ᱴᱚᱞᱟ ᱨᱮᱱ ᱦᱚᱲ, ᱥᱟᱶᱛᱟ ᱥᱩᱥᱟᱹᱨ ᱦᱚᱲ ᱡᱩᱫᱤ ᱩᱱᱠᱤᱱ ᱥᱮᱫ ᱠᱚ ᱠᱚᱭᱚᱜᱟ, ᱩᱱᱠᱩ ᱜᱮ ᱠᱤᱪᱷᱩ ᱜᱟᱱ ᱜᱚᱲᱚ ᱫᱚᱠᱚ ᱮᱢ ᱦᱚᱴᱚ ᱠᱟᱜ ᱠᱟᱱᱟ᱾ ᱚᱱᱠᱟ ᱜᱮ ᱯᱷᱟᱣᱩᱱᱰᱮᱥᱚᱱ ᱯᱟᱦᱴᱟ ᱠᱷᱚᱱ ᱦᱚᱸ ᱜᱚᱲᱚ ᱫᱚᱠᱚ ᱮᱢᱟᱜ ᱠᱤᱱᱟ᱾ देखिए, हम लोग आईआईएस परिवार का जो दुख है, ये दुख यहाँ का जो गांव का लोग है, हम लोग को खबर दिए। उसके बाद हम लोग आया। आज जो उड़ीसा का एक फेस्टिवल है, सबसे बड़ा फेस्टिवल है, उसको रज संक्रांति का नाम पे माना जाता है। तो ये फेस्टिवल ज़्यादा से ज़्यादा लड़की और औरत लोग का ये फेस्टिवल है। तो इस परिवार में जो सीता बास्के बहन है और उनका जो छोटे छोटे दो बच्ची है, उन लोग का मुंह में थोड़ा मुस्कुराहट देखने के लिए हम लोग सभी लोग आए यहाँ, कुछ उन लोग का मुंह में मुस्कुराहट देने के लिए। एक्चुअली जो हमारा जो उड़ीसा का रज पर्व है, बहुत खुशी का दिन है। उड़ीसा का जो भाई बहन, छोटा छोटा जो बच्चा है, और सब धूमधाम से उसको पालन करते हैं, एंजॉय करते हैं। लेकिन हमारा जो हेल्प फॉर you foundation का एक नियारा चिंताधारा है, नियारा भावना है, ये हम लोग उनका दुख का टाइम में पहुंच के थोड़ा खुशी उनका परिवार का मुंह में देने के लिए कोशिश किए हैं। वो जो परिवार में वो बच्चा लोग का पढ़ाई के लिए और उनका दोनों का माने जो रोग में पड़े हैं उनके चिकित्सा के लिए आर्थिक सहायता 6000 और कुछ महीना के लिए राशन सामग्री, कुछ वेजिटेबल सामान, ये सब दिए हैं। उनका ये रज पर्व में उनका मन में थोड़ा खुशी देने के लिए उन कोशिश किए हैं। यही तो जिंदगी है। ये हमारा जो प्रयास है, 2-2.5 साल से चल रहा है। ये उड़ीसावासी का और भारतवासी का ଭଲ ପାଇବା दुआ से ये काम चल रहा है। बहुत खुशी मिलता है, क्योंकि दूसरा जो आदमी में एक खुशी देने से उनका जो आशीर्वाद हमारा ऊपर पड़ता है, हमारा कॉन्फिडेंस और लेवल आगे बढ़ जाता है। हम पूरी कोशिश करते हैं आगे जाके और दूसरा गरीब लोग के थोड़ा मदद करेंगे, उनका मुंह में थोड़ा खुशी बांटेंगे। ᱚᱱᱟ ᱜᱷᱟᱨᱚᱸᱡᱽ ᱨᱮᱭᱟᱜ ᱪᱤᱛᱟᱹᱨ ᱫᱚ ᱧᱮᱞ ᱮᱱᱟ ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱟᱥᱛᱟ ᱵᱞᱚᱠ ᱨᱮᱭᱟᱜ ᱵᱮᱜᱩᱱᱤᱭᱟ ᱟᱛᱩ ᱨᱮ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱩᱱᱠᱤᱱ ᱦᱚᱲᱟᱜ ᱫᱚ ᱦᱩᱱᱟᱹᱝ ᱪᱟᱥᱵᱟᱥ ᱨᱮᱭᱟᱜ ᱡᱟᱭᱜᱟ ᱡᱩᱢᱤ ᱦᱚᱸ ᱵᱟᱹᱱᱩᱜ ᱛᱟᱹᱠᱤᱱᱟ᱾ ᱫᱤᱱ ᱠᱤᱱ ᱠᱟᱹᱢᱤᱭᱟ, ᱫᱤᱱ ᱠᱤᱱ ᱡᱚᱢᱟ, ᱚᱱᱠᱟ ᱠᱚᱛᱮ ᱜᱮ ᱜᱷᱟᱨᱚᱸᱡᱽ ᱥᱚᱝᱥᱟᱨ ᱫᱚᱠᱤᱱ ᱪᱟᱞᱟᱣᱮᱫ ᱠᱟᱱ ᱛᱟᱦᱮᱸᱫ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱡᱟᱦᱟᱸᱭ ᱦᱮᱞᱯ ᱯᱷᱚᱨ ᱤᱭᱩ ᱯᱷᱟᱣᱩᱱᱰᱮᱥᱚᱱ ᱯᱟᱦᱴᱟ ᱠᱷᱚᱱ ᱜᱚᱲᱚ ᱜᱚᱯᱚᱲᱚ ᱠᱚ ᱮᱢ ᱠᱮᱫ, ᱩᱱᱠᱩ ᱠᱚ ᱞᱟᱹᱭ ᱦᱚᱴᱚ ᱠᱟᱫᱟ, ᱡᱟᱦᱟᱸ ᱵᱟᱨᱭᱟ ᱜᱤᱫᱽᱨᱟᱹ ᱢᱮᱱᱟᱜ ᱠᱤᱱᱟ ᱚᱱᱟ ᱜᱷᱟᱨᱚᱸᱡᱽ ᱨᱮ, ᱩᱱᱠᱤᱱ ᱡᱟᱛᱮ ᱱᱟᱭᱛᱮ ᱱᱟᱯᱟᱭ ᱛᱮᱠᱤᱱ ᱚᱞ ᱯᱟᱲᱦᱟᱣ ᱦᱚᱪᱚ ᱠᱤᱱ ᱢᱟ᱾ ᱩᱱᱠᱤᱱ ᱚᱞ ᱯᱟᱲᱦᱟᱣ ᱠᱟᱛᱮ ᱠᱟᱹᱢᱤ ᱠᱟᱹᱥᱱᱤ ᱠᱤᱱ ᱪᱮᱫ ᱞᱮᱠᱷᱟᱱ ᱜᱷᱟᱨᱚᱸᱡᱽ ᱥᱚᱝᱥᱟᱨ ᱨᱮᱭᱟᱜ ᱡᱟᱦᱟᱱ ᱟᱱᱟᱴ ᱥᱮ ᱮᱴᱠᱮᱴᱚᱬᱮ ᱫᱚ ᱵᱟᱝ ᱦᱩᱭᱩᱜᱼᱟ᱾ ᱟᱨ ᱱᱚᱣᱟ ᱠᱟᱛᱷᱟ ᱦᱚᱸᱠᱚ ᱞᱟᱹᱭ ᱦᱚᱴᱚ ᱠᱟᱫᱟ, ᱠᱤᱪᱷᱩ ᱫᱤᱱ ᱵᱟᱫ ᱵᱟᱫ ᱜᱮ ᱩᱱᱠᱩ ᱫᱚ ᱧᱮᱧᱮᱞ ᱠᱚ ᱦᱤᱡᱩᱜᱼᱟ ᱟᱨ ᱜᱚᱲᱚ ᱦᱚᱸᱠᱚ ᱮᱢ ᱦᱚᱴᱚ ᱠᱟᱜᱼᱟ᱾ ᱩᱲᱤᱥᱥᱟ ᱠᱷᱚᱱ ᱥᱩᱵᱨᱚᱛ ᱠᱩᱢᱟᱨ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱮᱸᱜᱟ ᱦᱚᱯᱚᱱ ᱨᱳᱜᱽ ᱟᱡᱟᱨ ᱛᱮ ᱟᱹᱰᱤ ᱡᱟᱞᱮ ᱛᱷᱟᱞᱮ ᱨᱮ ᱢᱮᱱᱟᱜ ᱟᱠᱟᱫ ᱠᱤᱱᱟ᱾ ᱨᱟᱱ ᱢᱩᱨᱜᱟᱹᱱ ᱠᱤᱨᱤᱧ ᱨᱮᱱᱟᱜ ᱯᱚᱭᱥᱟ ᱵᱟᱹᱱᱩᱜ ᱟᱠᱟᱫᱟ᱾ ᱚᱱᱟ ᱥᱟᱶ ᱥᱟᱶᱛᱮ ᱡᱚᱢ ᱞᱟᱹᱜᱤᱫ ᱡᱮ ᱪᱟᱣᱞᱮ ᱠᱤᱨᱤᱧ ᱦᱩᱭᱩᱜᱚᱜᱼᱟ, ᱚᱱᱟ ᱠᱤᱨᱤᱧ ᱞᱟᱹᱜᱤᱫ ᱛᱮᱦᱚᱸ ᱯᱚᱭᱥᱟ ᱵᱟᱝ ᱠᱩᱲᱟᱹᱜᱼᱟ᱾ ᱟᱹᱰᱤ ᱮᱴᱠᱮᱴᱚᱬᱮ ᱛᱟᱞᱟᱛᱮ ᱡᱤᱭᱚᱱ ᱠᱷᱟᱸᱰᱟᱜ ᱠᱟᱱᱟ᱾ ᱥᱚᱨᱠᱟᱨ ᱨᱮᱱ ᱦᱚᱲ ᱵᱟᱰᱟᱭ ᱦᱚᱪᱚ ᱠᱟᱛᱮ ᱨᱮᱦᱚᱸ ᱜᱚᱲᱚ ᱥᱚᱯᱚᱦᱚᱫ ᱵᱟᱝ ᱧᱟᱢ ᱟᱠᱟᱱᱟ᱾ ᱟᱨ ᱱᱚᱝᱠᱟᱱ ᱢᱤᱫᱴᱟᱝ ᱦᱟᱦᱟᱲᱟᱜ ᱜᱷᱚᱴᱚᱱ ᱧᱮᱞ ᱧᱟᱢ ᱠᱟᱱᱟ, ᱦᱟᱦᱟᱲᱟᱜ ᱢᱤᱫᱴᱟᱝ ᱪᱤᱛᱟᱹᱨ ᱧᱮᱞ ᱧᱟᱢ ᱠᱟᱱᱟ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱢᱳᱦᱚᱱᱯᱩᱨ ᱟᱛᱳ ᱨᱮ᱾ ᱵᱷᱟᱨᱚᱛ ᱫᱤᱥᱚᱢ ᱨᱮᱭᱟᱜ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱟᱹᱰᱤ ᱜᱟᱱ ᱜᱮ ᱥᱟᱱᱛᱟᱲ ᱦᱚᱲ ᱢᱮᱱᱟᱜ ᱟᱠᱟᱫ ᱠᱚᱣᱟ᱾ ᱩᱱᱠᱩ ᱢᱩᱫᱽᱨᱮ ᱡᱟᱹᱥᱛᱤ ᱠᱟᱭᱛᱮ ᱦᱚᱲ ᱜᱮ ᱫᱤᱱ ᱠᱟᱹᱢᱤ ᱫᱤᱱ ᱡᱚᱢ ᱦᱚᱲ ᱠᱟᱱᱟ ᱠᱚ᱾ ᱟᱹᱫᱤᱵᱟᱹᱥᱤ ᱠᱚᱣᱟᱜ ᱫᱚ ᱦᱩᱱᱟᱹᱝ ᱪᱟᱥ ᱟᱵᱟᱫ ᱨᱮᱭᱟᱜ ᱡᱟᱭᱜᱟ ᱡᱩᱢᱤ ᱵᱟᱝ ᱠᱷᱟᱹᱛᱤᱨ ᱛᱮ ᱩᱱᱠᱩ ᱫᱚ ᱵᱷᱮᱜᱟᱨ ᱵᱷᱮᱜᱟᱨ ᱦᱚᱲ ᱟᱛᱳ ᱨᱮᱠᱚ ᱠᱟᱹᱢᱤᱭᱟ ᱥᱮ ᱢᱟᱦᱟᱡᱚᱱ ᱠᱚ ᱴᱷᱮᱱ ᱠᱚ ᱠᱟᱹᱢᱤᱭᱟ, ᱫᱮᱥ ᱵᱤᱫᱮᱥ ᱨᱮᱠᱚ ᱠᱟᱹᱢᱤᱭᱟ ᱟᱨ ᱟᱠᱚᱣᱟᱜ ᱥᱚᱝᱥᱟᱨ ᱠᱚ ᱪᱟᱞᱟᱣᱟ᱾ ᱡᱟᱦᱟᱸ ᱡᱩᱫᱤ ᱨᱳᱜᱽ ᱟᱡᱟᱨ ᱨᱮᱠᱚ ᱯᱟᱲᱟᱣ ᱞᱮᱱᱠᱷᱟᱱ ᱩᱱᱠᱩᱣᱟᱜ ᱥᱚᱝᱥᱟᱨ ᱪᱟᱞᱟᱣ ᱫᱚ ᱟᱹᱰᱤ ᱛᱮᱫ ᱜᱮ ᱢᱩᱥᱠᱤᱞ ᱦᱩᱭᱩᱜ ᱠᱟᱱ ᱛᱟᱠᱚᱣᱟ᱾ ᱵᱟᱲᱟᱭᱚᱜ ᱠᱟᱱᱟ, ᱢᱤᱫ ᱜᱷᱟᱨᱚᱸᱡᱽ ᱨᱮᱱ ᱵᱟᱨᱭᱟ ᱠᱚᱲᱟ ᱟᱨ ᱢᱤᱫ ᱜᱚᱜᱚ ᱦᱚᱲ ᱢᱮᱱᱟᱭᱟ᱾ ᱢᱤᱫ ᱠᱚᱲᱟ ᱫᱚ ᱵᱟᱨᱦᱮ ᱫᱤᱥᱚᱢ ᱠᱟᱹᱢᱤ ᱪᱟᱞᱟᱣ ᱠᱟᱱᱟ ᱟᱨ ᱢᱤᱫ ᱠᱚᱲᱟ ᱫᱚ ᱨᱩᱣᱟᱹ ᱛᱮᱭ ᱡᱟᱲᱟᱣ ᱟᱠᱟᱱᱟ᱾ ᱚᱱᱟ ᱥᱟᱶ ᱥᱟᱶᱛᱮ ᱜᱷᱟᱨᱚᱸᱡᱽ ᱨᱮᱱ ᱜᱚᱜᱚ ᱦᱚᱲ, ᱩᱱᱤ ᱦᱚᱸ ᱨᱳᱜᱽ ᱟᱡᱟᱨ ᱧᱟᱢ ᱠᱟᱫᱮᱭᱟ, ᱢᱮᱱᱠᱷᱟᱱ ᱫᱟᱬᱟ ᱫᱚᱭ ᱫᱟᱬᱟ ᱵᱟᱲᱟᱭ ᱠᱟᱱᱟ ᱟᱨ ᱢᱮᱫ ᱛᱮᱦᱚᱸ ᱵᱟᱭ ᱧᱮᱧᱮᱞᱟ᱾ ᱟᱹᱰᱤ ᱠᱚᱥᱴᱚ ᱠᱟᱛᱮ ᱜᱮ ᱤᱥᱤᱱ ᱵᱟᱥᱟᱝ ᱮ ᱠᱚᱨᱟᱣᱮᱫ ᱠᱟᱱᱟ ᱟᱨ ᱩᱱᱠᱤᱱ ᱵᱟᱱᱟ ᱦᱚᱲ ᱠᱤᱱ ᱡᱚᱢᱮᱫ ᱠᱟᱱᱟ᱾ ᱵᱟᱲᱟᱭᱚᱜ ᱠᱟᱱᱟ, ᱠᱚᱲᱟ ᱦᱚᱲ ᱫᱚ ᱴᱤᱵᱤ ᱨᱳᱜᱽ ᱧᱟᱢ ᱠᱟᱫᱮᱭᱟ, ᱚᱱᱟ ᱥᱟᱶ ᱥᱟᱶᱛᱮ ᱟᱨᱦᱚᱸ ᱮᱴᱟᱜ ᱟᱡᱟᱨ ᱠᱚ ᱧᱟᱢ ᱠᱟᱫᱮᱭᱟ᱾ ᱥᱚᱨᱠᱟᱨ ᱯᱟᱦᱴᱟ ᱠᱷᱚᱱ ᱡᱟᱦᱟᱱ ᱜᱚᱲᱚ ᱜᱚᱯᱲᱚ ᱵᱟᱝᱠᱤᱱ ᱧᱟᱢᱮᱫ ᱠᱟᱱ ᱠᱷᱟᱹᱛᱤᱨ ᱛᱮ ᱨᱳᱜᱽ ᱟᱡᱟᱨ ᱨᱮᱭᱟᱜ ᱨᱟᱱ ᱢᱩᱨᱜᱟᱹᱱ ᱠᱚᱦᱚᱸ ᱵᱟᱝᱠᱤᱱ ᱠᱤᱨᱤᱧ ᱫᱟᱲᱮᱭᱟᱜ ᱠᱟᱱᱟ, ᱥᱮ ᱡᱟᱦᱟᱸᱭ ᱟᱥᱟ ᱫᱤᱫᱤᱢᱩᱱᱤ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱚᱱᱟ ᱟᱛᱳ ᱥᱮᱫ ᱵᱟᱝ ᱠᱚ ᱦᱤᱡᱩᱜ ᱠᱟᱱᱟ ᱟᱨ ᱨᱟᱱ ᱢᱩᱨᱜᱟᱹᱱ ᱦᱚᱸ ᱵᱟᱝ ᱠᱚ ᱮᱢᱟ ᱠᱤᱱ ᱠᱟᱱᱟ᱾ ᱨᱟᱱ ᱢᱩᱨᱜᱟᱹᱱ ᱵᱟᱝᱠᱤᱱ ᱡᱚᱢᱮᱫ ᱠᱟᱱ ᱠᱷᱟᱹᱛᱤᱨ ᱛᱮ ᱩᱱᱠᱤᱱ ᱫᱚ ᱫᱤᱱ ᱫᱤᱱ ᱛᱮ ᱟᱨᱦᱚᱸ ᱨᱳᱜᱽ ᱫᱚ ᱡᱟᱹᱥᱛᱤ ᱪᱟᱞᱟᱜ ᱠᱟᱱ ᱛᱟᱹᱠᱤᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸᱭ ᱟᱥᱟ ᱫᱤᱫᱤᱢᱩᱱᱤ ᱢᱮᱱᱟᱭᱟ, ᱩᱱᱤ ᱫᱚ ᱢᱤᱫ ᱵᱟᱨ ᱫᱷᱚᱢ ᱠᱚ ᱠᱷᱚᱵᱚᱨ ᱟᱫᱮ ᱛᱟᱦᱮᱸᱫ, ᱢᱮᱱᱠᱷᱟᱱ ᱮᱱ ᱨᱮᱦᱚᱸ ᱩᱱᱠᱤᱱ ᱨᱩᱣᱟᱹ ᱛᱮ ᱡᱟᱲᱟᱣ ᱟᱠᱟᱱ ᱦᱚᱲ ᱥᱮᱫ ᱫᱚ ᱵᱟᱝ ᱮ ᱦᱮᱡ ᱞᱮᱱᱟ᱾ ᱚᱵᱚᱥᱛᱷᱟ ᱫᱚ ᱟᱹᱰᱤ ᱤᱭᱟᱹ ᱜᱮᱭᱟ, ᱵᱟᱹᱲᱤᱡ ᱜᱮᱭᱟ᱾ ᱟᱡ ᱮᱸᱜᱟ ᱦᱚᱲ ᱠᱤᱱ ᱨᱩᱣᱟᱹ ᱛᱷᱟᱠᱟᱣ ᱠᱟᱱᱟ, ᱴᱟᱠᱟ ᱯᱚᱭᱥᱟ ᱦᱚᱸ ᱵᱟᱹᱱᱩᱜᱼᱟ, ᱪᱮᱫ ᱛᱮᱠᱚ ᱨᱟᱱ ᱦᱚᱪᱚᱜ ᱟᱹᱠᱤᱱ᱾ ᱟᱞᱮ ᱦᱚᱸ ᱴᱟᱠᱟ ᱯᱚᱭᱥᱟ ᱦᱟᱨᱚᱱ, ᱪᱮᱫ ᱮᱢ ᱜᱚᱲᱚᱣᱟᱭᱟ, ᱚᱱᱟ ᱦᱚᱸ ᱵᱟᱹᱱᱩᱜᱼᱟ᱾ ᱟᱞᱮ ᱦᱚᱸ ᱤᱱᱠᱟ ᱜᱮ᱾ ᱱᱚᱜᱼᱚᱭ ᱟᱥᱟ ᱵᱟᱭᱫᱚ ᱦᱚᱸ ᱩᱱᱠᱩ ᱦᱚᱸ ᱦᱮᱡ ᱦᱚᱸ ᱵᱟᱠᱚ ᱦᱮᱡ ᱵᱟᱲᱟᱜ ᱠᱟᱱᱟ᱾ ᱟᱨ ᱪᱮᱫ ᱞᱮᱠᱟᱛᱮᱢ ᱠᱷᱚᱵᱚᱨᱟᱭᱟ? ᱩᱱᱠᱩ ᱦᱚᱸ ᱠᱷᱚᱵᱚᱨ ᱛᱚ ᱥᱮ ᱦᱤᱡᱩᱜᱼᱟ, ᱪᱤᱠᱟᱹᱛᱮᱢ ᱠᱷᱚᱵᱚᱨᱟᱭᱟ? ᱟᱠᱟᱞ ᱟᱹᱰᱤ ᱚᱥᱩᱵᱤᱫᱷᱟ ᱴᱟᱠᱟ ᱯᱚᱭᱥᱟ ᱞᱟᱹᱜᱤᱫ ᱦᱚᱸ ᱮᱠᱟᱞ᱾ ᱪᱮᱫ ᱢᱮᱱᱟᱜ ᱛᱮ ᱟᱯᱱᱟᱨ ᱦᱚᱲ ᱠᱟᱛᱮ ᱪᱮᱫ ᱮᱢ ᱢᱮᱱᱟ? ᱩᱱᱤ ᱵᱩᱰᱷᱤ ᱦᱚᱲ ᱫᱚ ᱪᱮᱫ ᱞᱮᱠᱟ ᱧᱟᱢ ᱩᱱᱤ ᱫᱚ ᱵᱟᱭ ᱧᱮᱧᱮᱞ ᱠᱟᱱᱟ, ᱩᱱᱤ ᱫᱚ ᱟᱭᱢᱟ ᱫᱤᱱᱮ ᱦᱩᱭᱱᱟ᱾ ᱤᱱᱠᱟ ᱦᱚᱲ ᱵᱟᱝᱛᱮ ᱤᱱᱠᱟ ᱛᱮᱜᱮ ᱫᱟᱠᱟ ᱩᱛᱩᱭᱮᱫᱟ, ᱚᱠᱚᱭ ᱤᱥᱤᱱ ᱵᱟᱥᱟᱝ ᱠᱚᱣᱟ? ᱟᱨ ᱠᱚᱲᱟ ᱛᱟᱭ? ᱠᱚᱲᱟ ᱛᱟᱭ ᱩᱱᱤ ᱨᱩᱣᱟᱹ ᱛᱷᱟᱠᱟᱣ ᱠᱟᱱᱟ, ᱩᱱᱤ ᱦᱚᱸ ᱴᱟᱠᱟ ᱯᱚᱭᱥᱟ ᱵᱟᱝᱛᱮ ᱩᱱᱤ ᱦᱚᱸ ᱪᱤᱠᱟᱹᱛᱮᱠᱚ ᱨᱟᱱ ᱦᱚᱪᱚᱭᱮᱭᱟ? ᱢᱤᱫᱴᱮᱡ ᱦᱮᱱᱟᱭ ᱜᱮᱭᱟ, ᱩᱱᱤ ᱦᱚᱸ ᱵᱤᱫᱮᱥ ᱨᱮ ᱠᱟᱹᱢᱤ ᱪᱟᱞᱟᱣ ᱠᱟᱱᱟ, ᱩᱱᱤ ᱫᱚ ᱚᱸᱰᱮ ᱠᱷᱚᱡ ᱫᱚᱭ ᱧᱮᱞᱮᱫ ᱠᱚᱣᱟ, ᱨᱩᱣᱟᱹᱜ ᱠᱟᱱᱟ ᱥᱮᱠᱚ ᱪᱮᱫ ᱞᱮᱠᱟᱜ ᱠᱟᱱᱟ, ᱩᱱᱤ ᱦᱚᱸ ᱚᱱᱟ ᱫᱚ ᱵᱟᱭ ᱵᱩᱡᱷᱟᱹᱣ ᱠᱟᱜᱼᱟ᱾ ᱟᱫᱚ ᱟᱹᱰᱤ ᱛᱮ ᱟᱹᱰᱤ ᱦᱟᱨᱚᱱ ᱜᱮ ᱢᱮᱱᱟᱜ ᱠᱚᱣᱟ ᱱᱩᱠᱩ ᱫᱚ᱾ ᱢᱮᱫ ᱠᱟᱹᱬᱤ ᱟᱨ ᱤᱧ ᱦᱚᱸ ᱛᱤ ᱡᱟᱸᱜᱟ ᱢᱟᱭᱟᱢ ᱵᱟᱹᱱᱩᱜ ᱛᱤᱧᱟᱹ᱾ ᱧᱮᱧᱮᱞ ᱠᱟᱱ ᱜᱮᱭᱟᱢ ᱥᱮ ᱵᱟᱝ? ᱵᱟᱹᱧ ᱧᱮᱧᱮᱞ ᱠᱟᱱᱟ᱾ ᱛᱤᱱᱟᱹᱜ ᱫᱤᱱᱮᱢ ᱦᱩᱭᱱᱟ? ᱦᱩᱭᱩᱜ ᱠᱟᱱᱟ, ᱤᱧ ᱦᱚᱸ ᱩᱱᱤ ᱠᱚᱲᱟ ᱠᱷᱚᱡ ᱫᱚ ᱞᱟᱦᱟ ᱜᱮ ᱤᱧ ᱫᱚᱭ ᱫᱷᱚᱨᱟᱣ ᱟᱠᱟᱫᱤᱧᱟ᱾ ᱛᱤᱱᱟᱹᱜ ᱵᱚᱪᱷᱚᱨ ᱜᱟᱱ ᱦᱩᱭᱱᱟ? ᱵᱚᱪᱷᱚᱨ ᱫᱚ ᱵᱟᱝ ᱠᱩᱞᱟᱹᱣ ᱠᱟᱱᱟ᱾ ᱟᱨ ᱩᱱᱤ ᱠᱚᱲᱟ ᱫᱚ ᱪᱤᱠᱟᱹᱣ ᱠᱟᱱᱟ? ᱩᱱᱤ ᱚᱱᱮ ᱥᱩᱠᱷᱚᱱ ᱴᱤᱵᱤ, ᱱᱚᱣᱟ ᱥᱩᱠᱷᱚᱱ ᱴᱤᱵᱤ ᱧᱟᱢ ᱟᱠᱟᱫᱮ᱾ ᱨᱟᱱ ᱦᱚᱪᱚᱭᱮᱫᱮᱭᱟ ᱯᱮ? ᱵᱟᱹᱧ ᱨᱟᱱ ᱦᱚᱪᱚ ᱠᱟᱫᱮᱭᱟ, ᱯᱟᱭᱥᱟ ᱴᱟᱠᱟ ᱜᱮ ᱵᱟᱹᱱᱩᱜᱼᱟ, ᱴᱟᱠᱟ ᱯᱟᱭᱥᱟ ᱦᱚᱸ ᱵᱟᱹᱱᱩᱜᱼᱟ, ᱨᱮᱸᱜᱮᱡ ᱛᱮ ᱞᱮ ᱛᱷᱟᱠᱟᱣ ᱠᱟᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱨᱳᱜᱽ ᱟᱡᱟᱨ ᱧᱟᱢ ᱟᱠᱟᱫᱤ, ᱚᱱᱟ ᱫᱚ ᱟᱹᱰᱤ ᱫᱤᱱ ᱫᱚ ᱵᱟᱝ ᱦᱩᱭᱩᱜ ᱠᱟᱱᱟ, ᱢᱮᱱᱠᱷᱟᱱ ᱠᱤᱪᱷᱩ ᱫᱤᱱ ᱢᱩᱫᱽᱨᱮ ᱱᱚᱣᱟ ᱨᱳᱜᱽ ᱟᱡᱟᱨ ᱡᱟᱹᱥᱛᱤ ᱪᱟᱞᱟᱜ ᱠᱟᱱᱟ ᱟᱨ ᱵᱟᱹᱭ ᱵᱟᱹᱭ ᱛᱮ ᱩᱱᱤᱭᱟᱜ ᱦᱚᱲᱢᱚ ᱦᱚᱸ ᱞᱟᱸᱜᱟ ᱪᱟᱞᱟᱜ ᱠᱟᱱ ᱛᱟᱭᱟ᱾ ᱪᱮᱫᱟᱜ ᱥᱮ ᱴᱷᱤᱠ ᱥᱟᱺᱦᱤᱡ ᱫᱟᱠᱟ ᱩᱛᱩ ᱦᱚᱸ ᱵᱟᱝ ᱮ ᱡᱚᱢ ᱫᱟᱲᱮᱭᱟᱜ ᱠᱟᱱᱟ ᱟᱨ ᱠᱩᱞᱟᱹᱣ ᱡᱩᱲᱟᱹᱣ ᱦᱚᱸ ᱦᱩᱱᱟᱹᱝ ᱵᱟᱝ ᱠᱷᱟᱹᱛᱤᱨ ᱛᱮ ᱪᱮᱫ ᱦᱚᱸ ᱵᱟᱝᱠᱤᱱ ᱠᱚᱨᱟᱣ ᱫᱟᱲᱮᱭᱟᱜ ᱠᱟᱱᱟ᱾ ᱱᱚᱣᱟ ᱠᱟᱛᱷᱟ ᱜᱮ ᱵᱟᱰᱟᱭᱚᱜ ᱠᱟᱱᱟ, ᱴᱟᱠᱟ ᱯᱚᱭᱥᱟ ᱵᱟᱝ ᱠᱷᱟᱹᱛᱤᱨ ᱛᱮᱜᱮ ᱩᱱᱠᱤᱱ ᱫᱚ ᱱᱤᱛ ᱟᱹᱰᱤ ᱡᱟᱞᱮ ᱛᱷᱟᱞᱮ ᱨᱮᱠᱤᱱ ᱯᱟᱲᱟᱣ ᱟᱠᱟᱱᱟ᱾ ᱚᱱᱟ ᱥᱩᱠᱷᱚᱱ ᱴᱤᱵᱤ ᱠᱟᱱ ᱛᱤᱧᱟᱹ᱾ ᱠᱷᱟᱹᱞᱤᱧ ᱠᱷᱩᱜ ᱫᱟ᱾ ᱛᱤᱱᱟᱹᱜ ᱫᱤᱱᱮᱢ ᱦᱩᱭᱱᱟ ᱠᱷᱩᱜ? ᱠᱷᱩᱜ ᱢᱟᱱᱮ ᱦᱟᱱᱟ ᱦᱩᱲᱩ ᱜᱮᱫ ᱛᱟᱭᱚᱢ ᱠᱷᱚᱱ᱾ ᱛᱤᱱᱟᱹᱜ ᱵᱚᱪᱷᱚᱨ ᱜᱟᱱ ᱦᱩᱭᱱᱟ? ᱵᱚᱪᱷᱚᱨ ᱫᱚ ᱵᱟᱝ ᱛᱮ ᱦᱚᱸ ᱱᱮᱥ ᱚᱱᱟ ᱦᱩᱲᱩ ᱜᱮᱫ ᱛᱟᱭᱚᱢ᱾ ᱟᱨ ᱨᱟᱱ ᱠᱚᱫᱚ? ᱨᱟᱱ ᱫᱚ ᱡᱟ ᱢᱤᱫ ᱫᱚᱢᱤᱧ ᱟᱹᱜᱩᱣᱟᱱ ᱛᱟᱦᱮᱱᱟ ᱟᱨ ᱢᱤᱫᱴᱮᱡ ᱩᱱᱤ ᱚᱵᱤᱱᱟᱥ ᱴᱷᱮᱡ ᱠᱷᱚᱱᱤᱧ ᱟᱹᱜᱩᱣᱟᱱ ᱛᱟᱦᱮᱱᱟ᱾ ᱚᱱᱟ ᱥᱤᱨ ᱴᱤᱵᱤ ᱨᱮᱭᱟᱜ, ᱚᱱᱟ ᱢᱟ ᱵᱟᱝ ᱡᱩᱨᱤᱜ ᱠᱟᱱ᱾ ᱤᱱᱟᱹᱜ ᱜᱮ᱾ ᱟᱨ ᱱᱤᱛᱚᱜ ᱪᱮᱫ ᱞᱮᱠᱟᱢ ᱟᱹᱭᱠᱟᱹᱣ ᱫᱟ ᱦᱚᱲᱢᱚ? ᱦᱚᱲᱢᱚ ᱫᱚ ᱪᱮᱫ ᱞᱮᱠᱟ, ᱤᱱᱠᱟ ᱜᱮ᱾ ᱚᱱᱠᱟ ᱠᱚᱢᱡᱩᱨᱤ, ᱟᱹᱰᱤ ᱠᱚᱢᱡᱩᱨᱤᱧ ᱟᱹᱭᱠᱟᱹᱣ ᱫᱟ, ᱠᱟᱹᱢᱤ ᱦᱚᱸ ᱵᱟᱹᱧ ᱠᱟᱹᱢᱤ ᱫᱟᱲᱮᱭᱟᱜ ᱠᱟᱱᱟ, ᱞᱟᱸᱜᱟ ᱜᱤᱧ ᱟᱹᱭᱠᱟᱹᱣ ᱫᱟ ᱥᱚᱡᱟ᱾ ᱟᱨ ᱛᱤ ᱡᱟᱸᱜᱟ ᱠᱚᱦᱚᱸ ᱥᱟᱱᱟᱢ ᱱᱟᱱᱦᱟ ᱪᱟᱵᱟᱭᱮᱱ ᱛᱤᱧᱟᱹ᱾ ᱨᱟᱱ ᱦᱚᱸ ᱵᱟᱹᱱᱩᱜ ᱛᱤᱧᱟᱹ, ᱴᱟᱠᱟ ᱯᱚᱭᱥᱟ ᱦᱚᱸ ᱵᱟᱹᱱᱩᱜᱼᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸᱭ ᱦᱮᱞᱛᱷ ᱥᱮᱱᱴᱟᱨ ᱨᱮᱱ ᱟᱥᱟ ᱫᱤᱫᱤᱢᱩᱱᱤ ᱢᱮᱱᱟᱭ, ᱩᱱᱤ ᱫᱚ ᱦᱩᱱᱟᱹᱝ ᱦᱚᱲ ᱟᱛᱳ ᱥᱮ ᱵᱟᱝ ᱮ ᱫᱟᱬᱟᱱ ᱠᱟᱱᱟ᱾ ᱡᱟᱦᱟᱸ ᱛᱤᱱ ᱚᱠᱛᱚ ᱨᱮ ᱡᱩᱫᱤ ᱟᱭᱟᱜ ᱡᱟᱹᱨᱩᱲ ᱦᱩᱭ ᱞᱮᱱᱠᱷᱟᱱ, ᱛᱚᱵᱮ ᱟᱹᱱᱤᱡ ᱜᱮ ᱢᱤᱫ ᱵᱟᱨ ᱟᱛᱳ ᱥᱮᱫ ᱮ ᱪᱟᱞᱟᱜᱼᱟ, ᱟᱨ ᱵᱟᱝᱠᱷᱟᱱ ᱚᱯᱷᱤᱥ ᱟᱨ ᱟᱡᱟᱜ ᱚᱲᱟᱜ ᱤᱱᱟᱹ ᱜᱮᱭ ᱫᱟᱬᱟ ᱵᱟᱲᱟᱭ ᱠᱟᱱᱟ᱾ ᱡᱟᱦᱟᱸ ᱩᱱᱤᱭᱟᱜ ᱫᱟᱭᱵᱷᱟᱨ ᱛᱟᱦᱮᱱ ᱛᱟᱭᱟ, ᱟᱛᱳ ᱴᱚᱞᱟ ᱨᱮ ᱚᱠᱚᱭ ᱠᱚ ᱨᱩᱣᱟᱹᱜ ᱠᱟᱱᱟ, ᱵᱟᱝ ᱠᱚ ᱨᱩᱣᱟᱹᱜ ᱠᱟᱱᱟ, ᱚᱠᱚᱭ ᱦᱚᱥᱯᱤᱴᱟᱞ ᱤᱫᱤ ᱦᱩᱭᱩᱜᱼᱟ, ᱵᱟᱝ ᱤᱫᱤ ᱦᱩᱭᱩᱜᱼᱟ, ᱚᱠᱚᱭ ᱠᱚ ᱛᱤᱨᱞᱟᱹ ᱪᱮᱫ ᱞᱮᱠᱟ ᱦᱟᱢᱟᱞ ᱦᱚᱲᱢᱚ ᱢᱮᱱᱟᱜ ᱠᱚᱣᱟ, ᱩᱱᱠᱩ ᱧᱮᱞ ᱛᱚᱫᱟᱨᱚᱛ, ᱢᱮᱱᱠᱷᱟᱱ ᱚᱱᱟ ᱠᱚ ᱵᱟᱝ ᱮ ᱠᱚᱨᱟᱣᱮᱫ ᱠᱟᱱᱟ᱾ ᱚᱱᱟ ᱛᱮᱜᱮ ᱨᱳᱜᱽ ᱟᱡᱟᱨᱟᱱ ᱦᱚᱲ ᱫᱚ ᱟᱥᱟ ᱫᱤᱫᱤᱢᱩᱱᱤ ᱵᱤᱨᱩᱫᱽ ᱨᱮ ᱠᱟᱛᱷᱟ ᱫᱚᱠᱚ ᱨᱟᱠᱟᱵ ᱟᱠᱟᱫᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱟᱛᱳ ᱨᱮᱱ ᱦᱚᱲ ᱵᱟᱝ ᱵᱟᱰᱟᱭ ᱦᱚᱪᱚ ᱠᱟᱛᱮᱫ ᱜᱮ ᱥᱤᱛᱟᱹᱨᱟᱢ ᱥᱤᱝ ᱧᱩᱛᱩᱢᱟᱱ ᱣᱟᱨᱰ ᱢᱮᱢᱵᱟᱨ ᱫᱚ ᱟᱡ ᱞᱮᱠᱟᱭ ᱠᱟᱹᱢᱤ ᱠᱟᱱᱟ᱾ ᱟᱨ ᱚᱱᱟᱛᱮ ᱟᱛᱳ ᱨᱮᱱ ᱦᱚᱲ ᱫᱚ ᱨᱟᱹᱜᱤ ᱟᱨ ᱵᱤᱨᱩᱫᱷ ᱠᱚ ᱥᱚᱫᱚᱨ ᱟᱠᱟᱫᱟ᱾ ᱚᱱᱟᱛᱮ ᱤᱥᱴ ᱥᱤᱝᱵᱷᱩᱢ ᱦᱚᱱᱚᱛ ᱜᱷᱟᱴᱥᱤᱞᱟ ᱵᱞᱚᱠ ᱨᱮᱱ ᱨᱟᱢ ᱢᱩᱨᱢᱩ ᱦᱚᱛᱮᱡ ᱛᱮ ᱢᱤᱫ ᱢᱮᱢᱳᱨᱮᱱᱰᱟᱢ ᱵᱤᱰᱤᱳ ᱠᱚ ᱮᱢᱟᱣᱟᱫᱮᱭᱟ᱾ ᱟᱛᱳ ᱨᱮᱱ ᱦᱚᱲᱟᱜ ᱞᱟᱹᱭ ᱠᱟᱱ ᱛᱟᱠᱚᱣᱟ ᱡᱮ ᱣᱟᱨᱰ ᱢᱮᱢᱵᱟᱨ ᱫᱚ ᱵᱟᱝ ᱜᱟᱱᱚᱜ ᱞᱮᱠᱟᱱᱟᱜ ᱮ ᱠᱟᱹᱢᱤ ᱟᱠᱟᱫᱟ᱾ ᱢᱮᱱᱫᱚ ᱡᱟᱦᱟᱸ ᱵᱟᱵᱟ ᱥᱟᱦᱮᱵᱽ ᱟᱢᱵᱮᱫᱠᱚᱨ ᱟᱵᱟᱥ ᱡᱳᱡᱚᱱᱟ ᱮᱴᱟᱜ ᱦᱚᱲᱮ ᱧᱟᱢ ᱠᱮᱭᱟ, ᱚᱱᱟ ᱫᱚ ᱣᱟᱨᱰ ᱢᱮᱢᱵᱟᱨ ᱟᱭᱟᱜ ᱧᱩᱛᱩᱢ ᱨᱮᱭ ᱚᱞ ᱦᱚᱪᱚ ᱟᱠᱟᱫᱟ᱾ ᱚᱱᱟᱛᱮ ᱟᱛᱳ ᱴᱚᱞᱟ ᱨᱮᱱ ᱦᱚᱲ ᱫᱚ ᱵᱤᱨᱩᱫᱷ ᱠᱚ ᱥᱚᱫᱚᱨ ᱟᱠᱟᱫᱟ ᱟᱨ ᱚᱱᱟ ᱥᱟᱶ ᱥᱟᱶᱛᱮ ᱥᱟᱹᱨᱤ ᱠᱟᱛᱷᱟ ᱫᱚ ᱩᱱᱠᱩ ᱵᱤᱰᱤᱳ ᱦᱚᱸᱠᱚ ᱵᱟᱰᱟᱭ ᱦᱚᱪᱚ ᱟᱠᱟᱫᱮᱭᱟ᱾ ᱟᱨ ᱱᱚᱣᱟ ᱢᱮᱢᱳᱨᱮᱱᱰᱟᱢ ᱪᱟᱞ ᱨᱮ ᱠᱷᱟᱹᱞᱤ ᱢᱤᱫ ᱦᱚᱲ ᱫᱚ ᱵᱟᱝᱟ, ᱟᱛᱳ ᱨᱮᱱ 100 ᱠᱷᱚᱱᱟᱜ ᱦᱚᱸ ᱡᱟᱹᱥᱛᱤ ᱦᱚᱲ ᱥᱮᱴᱮᱨ ᱠᱚ ᱛᱟᱦᱮᱸ ᱟᱠᱟᱱᱟ᱾ ᱟᱛᱳ ᱨᱮ ᱢᱤᱫᱴᱮᱡ ᱟᱞᱮ ᱜᱨᱟᱢ ᱯᱨᱚᱫᱷᱟᱱ ᱢᱮᱱᱟᱭ ᱛᱟᱞᱮ, ᱨᱟᱢ ᱢᱩᱨᱢᱩ ᱧᱩᱛᱩᱢ᱾ ᱟᱨ ᱚᱱᱟ ᱵᱤᱪ ᱨᱮᱜᱮ ᱟᱛᱳ ᱨᱮ ᱢᱤᱫᱴᱮᱡ ᱥᱤᱛᱟᱨᱟᱢ ᱥᱤᱝ ᱧᱩᱛᱩᱢ ᱢᱤᱫ ᱢᱟᱨᱟᱝ ᱣᱟᱨᱰ ᱢᱮᱢᱵᱟᱨ ᱮ ᱛᱟᱦᱮᱸ ᱠᱟᱱᱟᱭ᱾ ᱩᱱᱤ ᱦᱚᱞᱟ ᱢᱟᱦᱫᱮᱨ ᱵᱟᱵᱟ ᱥᱟᱦᱮᱵᱽ ᱟᱢᱵᱮᱫᱠᱚᱨ ᱟᱵᱟᱥ ᱭᱳᱡᱚᱱᱟ ᱢᱤᱫᱴᱮᱡ ᱚᱰᱚᱠ ᱞᱮᱱᱟ, ᱚᱱᱟ ᱭᱳᱡᱚᱱᱟ ᱨᱮ ᱟᱡᱟᱜ ᱧᱩᱛᱩᱢ ᱨᱮ ᱜᱨᱟᱢ ᱥᱚᱵᱷᱟᱭ ᱯᱟᱨᱤᱛ ᱟᱠᱟᱫᱼᱟᱭ ᱡᱮ ᱤᱧᱟᱹᱜ ᱚᱫᱷᱭᱚᱠᱷᱚᱛᱟ ᱨᱮ ᱞᱟᱵᱷᱩᱠ ᱮ ᱪᱚᱭᱚᱱ ᱠᱮᱫ ᱠᱚᱣᱟ᱾ ᱚᱱᱟ ᱟᱡ ᱯᱷᱚᱨᱢ ᱡᱚᱢᱟ ᱚᱞ ᱠᱟᱛᱮ ᱯᱷᱚᱨᱢ ᱮ ᱥᱟᱵᱢᱤᱴ ᱟᱠᱟᱫᱼᱟ᱾ ᱚᱱᱟ ᱥᱟᱨᱟᱥᱟᱨᱤ ᱜᱟᱞᱟᱛ ᱠᱟᱱᱟ᱾ ᱚᱱᱟ ᱪᱤᱠᱟᱹ ᱛᱮᱦᱮᱧ ᱟᱞᱮ ᱟᱹᱛᱩ ᱨᱮᱱ ᱥᱟᱱᱟᱢ ᱠᱚᱲᱟ ᱦᱚᱯᱚᱱ ᱡᱟᱦᱟᱸ ᱛᱤᱱᱟᱹᱜ ᱜᱮ ᱢᱮᱱᱟᱜ ᱞᱮᱭᱟ, ᱛᱮᱦᱮᱧ 100 ᱯᱞᱟᱥ ᱞᱮ ᱦᱮᱡ ᱞᱮᱱᱟ᱾ ᱛᱮᱦᱮᱧ ᱵᱤᱰᱤᱳ ᱥᱟᱦᱟᱵ ᱢᱤᱫᱴᱮᱡ ᱟᱞᱮ ᱜᱮᱭᱟᱯᱚᱱ ᱞᱮ ᱮᱢᱟᱫᱮᱭᱟ ᱡᱮ ᱟᱞᱮ ᱥᱟᱞᱟᱜ ᱛᱮ ᱱᱚᱣᱟ ᱵᱩᱨᱟ ᱦᱩᱭ ᱠᱟᱱᱟ᱾ ᱟᱞᱮ ᱜᱨᱟᱢ ᱯᱨᱚᱫᱷᱟᱱ ᱛᱟᱦᱮᱸ ᱠᱟᱛᱮ, ᱢᱟᱹᱡᱷᱤ ᱵᱟᱵᱟ ᱛᱟᱦᱮᱸ ᱠᱟᱛᱮ ᱟᱨ ᱮᱴᱟᱜ ᱜᱮ ᱦᱚᱲ ᱢᱤᱫ ᱦᱚᱲ ᱜᱨᱟᱢ ᱯᱨᱚᱫᱷᱟᱱ ᱵᱮᱱᱟᱜ ᱥᱟᱱᱟᱭᱮ ᱠᱟᱱᱟ᱾ ᱚᱱᱟ ᱠᱚ ᱤᱭᱟᱹ ᱠᱟᱛᱮ ᱜᱮ ᱛᱮᱦᱮᱧ ᱟᱞᱮ ᱢᱤᱫᱴᱤᱡ ᱞᱮ ᱰᱨᱟᱯᱷᱴ ᱞᱮ ᱛᱮᱭᱟᱨ ᱠᱟᱛᱮ ᱞᱮ ᱚᱞ ᱟᱠᱟᱫᱼᱟ, ᱠᱟᱨᱣᱟᱭ ᱠᱟᱛᱮ ᱟᱨ ᱥᱚᱢᱚᱭ ᱮᱢ ᱟᱠᱟᱫ ᱞᱮ ᱢᱚᱝᱜᱚᱞᱵᱟᱨ ᱥᱳᱢᱵᱟᱨ ᱦᱮᱡ ᱠᱟᱛᱮ ᱟᱨᱚ ᱧᱟᱯᱟᱢ ᱯᱮ᱾ ᱯᱟᱨᱜᱟᱱᱟ ᱵᱟᱵᱟ ᱯᱮ ᱵᱟᱲᱟᱭ ᱦᱚᱪᱚ ᱞᱮᱫᱮᱭᱟ? ᱯᱟᱨᱜᱟᱱᱟ ᱵᱟᱵᱟ ᱟᱞᱮ ᱯᱷᱳᱱ ᱛᱮᱞᱮ ᱵᱟᱲᱟᱭ ᱦᱚᱪᱚ ᱟᱠᱟᱫ ᱛᱟᱭᱟ ᱡᱮ ᱵᱟᱵᱟ ᱱᱚᱝᱠᱟ ᱱᱚᱝᱠᱟ ᱦᱩᱭ ᱟᱠᱟᱱᱟ ᱟᱞᱮ ᱥᱟᱞᱟᱜ᱾ ᱟᱫᱚ ᱞᱟᱹᱭ ᱠᱮᱫ ᱴᱷᱤᱠ ᱜᱮᱭᱟ, ᱮᱢ ᱦᱟᱛᱟᱲ ᱠᱟᱜ ᱯᱮ, ᱤᱧ ᱱᱤᱛᱚᱜ ᱚᱲᱟᱜ ᱨᱮ ᱵᱟᱹᱪᱩᱜ ᱤᱧᱟ, ᱦᱮᱡ ᱠᱟᱛᱮ ᱤᱧ ᱟᱯᱮ ᱥᱮᱫ ᱤᱧ ᱧᱟᱯᱟᱢᱟ, ᱤᱧ ᱥᱮᱫ ᱧᱟᱯᱟᱢ ᱯᱮ᱾ 5 ᱵᱟᱡᱮ ᱩᱱᱤ ᱧᱟᱯᱟᱢ ᱦᱚᱦᱚ ᱟᱠᱟᱫ ᱞᱮᱭᱟ᱾ ᱢᱤᱫᱴᱟᱝ ᱟᱛᱳ ᱨᱮ 25 ᱜᱚᱴᱟᱝ ᱠᱷᱚᱱᱟᱜ ᱦᱚᱸ ᱡᱟᱹᱥᱛᱤ ᱜᱷᱟᱨᱚᱸᱡᱽ ᱨᱮᱱ ᱦᱚᱲ ᱠᱚ ᱜᱤᱨᱟᱹᱵᱟᱹᱥᱤ ᱟᱠᱟᱱᱟ, ᱢᱮᱱᱫᱚ ᱛᱟᱦᱮᱱᱟᱠᱚ᱾ ᱢᱮᱱᱠᱷᱟᱱ ᱚᱱᱟ ᱟᱛᱳ ᱨᱮ ᱧᱩ ᱫᱟᱜ ᱨᱮᱱᱟᱜ ᱵᱚᱱᱫᱮᱡᱽ ᱵᱟᱹᱱᱩᱜᱼᱟ᱾ ᱠᱟᱛᱷᱟ ᱨᱮᱠᱚ ᱢᱮᱱᱟ ᱡᱮ ᱡᱚᱢᱟᱜ ᱡᱩᱫᱤ ᱵᱟᱨ ᱢᱟᱦᱟ ᱵᱟᱢ ᱧᱟᱢᱟ, ᱮᱱ ᱨᱮᱦᱚᱸ ᱴᱷᱤᱠᱟᱹᱱ ᱜᱮᱭᱟ, ᱢᱮᱱᱠᱷᱟᱱ ᱧᱩ ᱫᱟᱜ ᱡᱩᱫᱤ ᱢᱤᱫ ᱜᱷᱟᱹᱲᱤᱡ ᱞᱟᱹᱜᱤᱫ ᱵᱟᱢ ᱧᱟᱢᱟ, ᱮᱱᱛᱮ ᱠᱷᱟᱱ ᱯᱟᱞᱮᱱ ᱡᱤᱣᱤ ᱜᱮ ᱵᱟᱝ ᱵᱟᱧᱪᱟᱜᱼᱟ᱾ ᱢᱮᱱᱫᱚ ᱩᱱᱠᱩ ᱟᱛᱳ ᱨᱮ ᱡᱟᱦᱟᱸ ᱠᱩᱧ ᱢᱮᱱᱟᱜ ᱟᱠᱟᱫᱟ, ᱚᱱᱟ ᱠᱩᱧ ᱨᱮᱱᱟᱜ ᱫᱟᱜ ᱦᱚᱸ ᱟᱸᱡᱮᱫᱚᱜ ᱠᱟᱱᱟ᱾ ᱚᱱᱟᱛᱮ ᱟᱛᱳ ᱨᱮᱱ ᱦᱚᱲ ᱫᱚ ᱜᱟᱰᱟ ᱫᱷᱟᱨᱮ ᱨᱮ ᱰᱟᱹᱰᱤ ᱠᱚ ᱞᱟᱭᱮᱫᱟ᱾ ᱟᱨ ᱱᱚᱣᱟ ᱪᱤᱛᱟᱹᱨ ᱦᱟᱦᱟᱲᱟᱜ ᱱᱚᱝᱠᱟᱱ ᱢᱤᱫᱴᱟᱝ ᱪᱤᱛᱟᱹᱨ ᱧᱮᱞ ᱧᱟᱢ ᱟᱠᱟᱱᱟ ᱤᱥᱴ ᱥᱤᱝᱵᱷᱩᱢ ᱦᱚᱱᱚᱛ ᱢᱩᱥᱟᱵᱚᱱᱤ ᱵᱞᱚᱠ ᱨᱮᱭᱟᱜ ᱥᱚᱢᱟᱭᱰᱤ ᱟᱛᱳ ᱨᱮ᱾ ᱵᱟᱰᱟᱭ ᱧᱟᱢ ᱟᱠᱟᱱᱟ ᱡᱮ ᱟᱛᱳ ᱨᱮᱱ ᱦᱚᱲ ᱫᱚ ᱱᱚᱣᱟ ᱧᱩ ᱫᱟᱜ ᱵᱟᱝ ᱠᱷᱟᱹᱛᱤᱨ ᱛᱮ ᱟᱹᱰᱤ ᱜᱮ ᱦᱚᱨᱚᱵᱚᱨᱚ ᱟᱨ ᱟᱹᱰᱤ ᱠᱚᱥᱴᱚ ᱛᱮ ᱟᱯᱱᱟᱨᱟᱜ ᱡᱤᱭᱚᱱ ᱠᱚ ᱠᱷᱟᱸᱰᱟᱣᱮᱫ ᱛᱟᱠᱚᱣᱟ᱾ ᱟᱨ ᱚᱱᱟ ᱠᱷᱟᱹᱛᱤᱨ ᱛᱮ ᱧᱩ ᱫᱟᱜ ᱞᱟᱹᱜᱤᱫ ᱛᱮ ᱚᱱᱟ ᱟᱛᱳ ᱨᱮᱱ ᱦᱚᱲ ᱫᱚ ᱫᱟᱜ ᱨᱮᱭᱟᱜ ᱟᱱᱟᱴ ᱠᱷᱚᱱ ᱵᱟᱧᱪᱟᱜ ᱞᱟᱹᱜᱤᱫ ᱟᱛᱳ ᱨᱮᱱ ᱥᱟᱱᱟᱢ ᱦᱚᱲ ᱢᱤᱫᱴᱟᱝ ᱱᱤᱥᱩᱱ ᱡᱟᱭᱜᱟ ᱨᱮ ᱰᱟᱹᱰᱤ ᱫᱷᱟᱨᱮ ᱨᱮ ᱰᱟᱹᱰᱤ ᱠᱚ ᱞᱟᱭ ᱮᱫᱟ᱾ ᱟᱨ ᱚᱱᱟ ᱴᱷᱟᱶ ᱨᱮ ᱠᱤᱪᱷᱩ ᱜᱟᱱ ᱵᱚᱰᱮ ᱫᱟᱜ ᱦᱚᱸ ᱛᱟᱦᱮᱱ ᱠᱟᱱᱟ, ᱟᱨ ᱚᱱᱟ ᱠᱚ ᱟᱨᱮᱡ ᱜᱤᱰᱤ ᱠᱟᱜ ᱠᱟᱱᱟ ᱯᱷᱟᱨᱪᱟ ᱫᱟᱜ ᱡᱷᱟᱨᱱᱟ ᱦᱚᱪᱚᱭ ᱞᱟᱹᱜᱤᱫ ᱛᱮ᱾ ᱧᱩ ᱫᱟᱜ ᱡᱚᱜᱟᱲ ᱞᱟᱹᱜᱤᱫ ᱡᱷᱟᱨᱞᱟ ᱡᱷᱟᱹᱨᱞᱤ ᱥᱤᱛᱩᱝ ᱨᱮᱦᱚᱸ ᱩᱱᱠᱩ ᱦᱚᱲ ᱠᱚ ᱪᱷᱩᱴᱟᱹᱣ ᱟᱠᱟᱱᱟ, ᱪᱮᱫᱟᱜ ᱥᱮ ᱢᱤᱫ ᱵᱮᱲᱟ ᱧᱩ ᱫᱟᱜ ᱵᱟᱝ ᱧᱟᱢ ᱞᱮᱠᱷᱟᱱ ᱡᱤᱭᱚᱱ ᱪᱤᱠᱟᱹᱛᱮᱢ ᱠᱷᱟᱸᱰᱟᱣᱟ? ᱦᱟᱦᱟᱲᱟᱜ ᱢᱤᱫᱴᱟᱝ ᱜᱷᱚᱴᱚᱱ᱾ ᱛᱟᱭᱚᱢ ᱫᱚ ᱤᱱᱟ ᱢᱮᱱᱛᱮ ᱞᱮ ᱩᱞᱮ ᱠᱟᱱᱟ᱾ ᱟᱨ ᱪᱟᱯᱟ ᱠᱚᱞ ᱠᱚ ᱵᱟᱹᱱᱩᱜ ᱟᱹᱱᱤᱡ? ᱵᱟᱹᱱᱩᱜᱼᱟ᱾ ᱟᱨ ᱢᱩᱠᱷᱤᱭᱟᱹ ᱠᱚᱯᱮ ᱵᱟᱲᱟᱭ ᱦᱚᱪᱚ ᱟᱠᱟᱫ ᱠᱚᱣᱟ? ᱮᱱᱦᱚᱸ ᱵᱟᱠᱚ ᱫᱷᱮᱭᱟᱱ ᱟᱠᱟᱫ ᱯᱮᱭᱟ? ᱵᱟᱝᱜᱮ, ᱵᱟᱠᱚ ᱫᱷᱮᱭᱟᱱ ᱛᱟᱨᱟ᱾ ᱤᱭᱟᱹ ᱛᱟᱱᱟᱞᱮ, ᱩᱨᱮ ᱛᱟᱱᱟᱞᱮ ᱜᱟᱰᱟ ᱠᱚᱨᱮ᱾ ᱛᱤᱱᱟᱹᱜ ᱫᱤᱱ ᱠᱷᱚᱱ ᱫᱟᱜ ᱯᱮ ᱠᱚᱥᱴᱚᱜ ᱠᱟᱱᱟ? ᱱᱚᱣᱟ ᱮᱥᱩ ᱫᱤᱱ ᱛᱮᱜᱮ᱾ ᱱᱮᱱ ᱡᱮᱴᱮ ᱥᱤᱸᱜᱤ ᱵᱚᱞᱚᱭᱮᱱᱟ ᱛᱮᱞᱮ ᱠᱚᱥᱴᱚᱜ ᱠᱟᱱᱟᱞᱮ᱾ ᱪᱤᱞᱤ ᱦᱚᱸ ᱵᱟᱠᱚ ᱫᱷᱮᱭᱟᱱ ᱟᱯᱮ ᱠᱟᱱᱟ? ᱪᱤᱞᱤ ᱦᱚᱸ ᱵᱟᱠᱚ ᱫᱷᱮᱭᱟᱱ ᱟᱞᱮ ᱠᱟᱱᱟ᱾ ᱟᱪᱪᱷᱟ, ᱛᱤᱱᱟᱹᱜ ᱜᱟᱱ ᱚᱲᱟᱜ ᱢᱮᱱᱟᱜ ᱯᱮ ᱱᱚᱰᱮ? ᱟᱞᱮ? 15, 16᱾ 15, 16᱾ Santali Special, sponsored by Nature Pure, rice bran oil and mustard oil, 100% natural and 100% healthy. Co-sponsored by Kalyani Fish Feed, faster growth and maximum farming profits.